ᱟᱹᱫᱤᱵᱟᱹᱥᱤ ᱠᱷᱚᱵᱚᱨ ᱯᱟᱦᱴᱟ ᱠᱷᱚᱱ ᱥᱟᱱᱟᱢ ᱠᱚᱴᱷᱮᱱ ᱞᱟᱥᱟᱬᱦᱮᱫ ᱜᱚᱰ ᱡᱚᱦᱟᱨ᱾ ᱢᱟᱹᱨᱥᱟᱹᱯᱟᱲ ᱟᱹᱛᱩ ᱧᱩᱛᱩᱢ ᱨᱮ ᱢᱤᱫ ᱯᱟᱜᱽᱞᱟ ᱠᱷᱚᱵᱚᱨ, ᱵᱟᱝᱢᱟ ᱮᱲᱮ ᱠᱷᱚᱵᱚᱨ ᱠᱤᱱ ᱯᱟᱥᱱᱟᱣ ᱟᱠᱟᱫ ᱨᱟᱦᱟ ᱨᱟᱦᱞᱟ ᱯᱨᱚᱰᱟᱠᱥᱚᱱ ᱤᱭᱩᱴᱩᱵᱽ ᱪᱮᱱᱮᱞ ᱵᱟᱵᱚᱫ ᱛᱮ ᱠᱷᱚᱵᱚᱨ ᱞᱤᱧ ᱟᱹᱜᱩ ᱟᱵᱚᱱ ᱠᱟᱱᱟ᱾ ᱟᱹᱞᱤᱧ ᱜᱮ ᱞᱚᱠᱷᱢᱚᱬ ᱠᱤᱥᱠᱩ᱾ ᱳᱰᱤᱥᱟ ᱯᱚᱱᱚᱛ ᱠᱤᱧᱡᱷᱤᱨ ᱡᱤᱞᱟᱹ ᱨᱮ ᱟᱱᱚᱱᱫᱚᱯᱩᱨ ᱵᱞᱚᱠ ᱫᱷᱚᱠᱩᱴᱷᱟ ᱜᱨᱟᱢ ᱯᱚᱧᱪᱟᱭᱮᱛ ᱨᱮᱱᱟᱝ ᱢᱟᱹᱨᱥᱟᱹᱯᱟᱲ ᱟᱹᱛᱩ, ᱱᱚᱣᱟ ᱫᱚ ᱜᱷᱚᱥᱤᱯᱩᱨᱟ ᱠᱷᱚᱱᱟᱜ ᱠᱮᱱᱫᱩᱡᱷᱚᱨ ᱥᱮᱱᱚᱜ ᱨᱟᱥᱛᱟ ᱨᱮ, ᱵᱟᱝᱢᱟ ᱦᱚᱨ ᱨᱮ 8 ᱠᱤᱞᱳᱢᱤᱴᱟᱨ, ᱵᱟᱝᱢᱟ 8 ᱠᱤᱞᱳᱢᱤᱴᱟᱨ ᱥᱮᱱ ᱞᱮᱱᱠᱷᱟᱱ ᱱᱚᱣᱟ ᱢᱟᱹᱨᱥᱟᱹᱯᱟᱲ ᱟᱹᱛᱩ ᱧᱟᱢᱚᱜᱼᱟ᱾ ᱱᱚᱣᱟ ᱫᱚ ᱥᱮᱫᱟᱭ ᱠᱷᱚᱱ ᱜᱮ ᱥᱟᱱᱛᱟᱲ ᱵᱚᱭᱦᱟ ᱵᱩᱦᱤᱱ ᱠᱚᱫᱚ ᱢᱩᱠᱟᱹᱢ ᱟᱹᱛᱩ ᱞᱮᱠᱟ, ᱵᱟᱝᱢᱟ ᱢᱩᱠᱟᱹᱢ ᱢᱟᱹᱨᱥᱟᱹᱯᱟᱲ ᱢᱮᱱᱛᱮ ᱢᱟᱱᱟᱣ ᱟᱹᱜᱩ ᱟᱠᱟᱫᱼᱟ ᱠᱚ᱾ ᱱᱚᱣᱟ ᱟᱹᱛᱩ ᱨᱮᱫᱚ 300 ᱠᱷᱚᱱᱟᱜ ᱵᱟᱹᱲᱛᱤ ᱜᱮ ᱚᱲᱟᱜ ᱢᱮᱱᱟᱜᱼᱟ ᱟᱨ 2500 ᱠᱚᱲᱟ ᱠᱩᱲᱤ ᱛᱮ ᱢᱮᱥᱟ ᱠᱟᱛᱮ ᱦᱚᱲ ᱢᱮᱱᱟᱜ ᱠᱚᱣᱟ᱾ ᱢᱮᱱᱠᱷᱟᱱ ᱢᱤᱫᱴᱟᱝ ᱜᱮᱭᱟᱭ ᱢᱟᱹᱡᱷᱤ, ᱢᱤᱫᱴᱟᱝ ᱢᱟᱹᱡᱷᱤ ᱡᱟᱹᱨᱤ ᱛᱮᱜᱮ ᱟᱨ ᱥᱮᱫᱟᱭ ᱛᱮᱸᱜᱮᱱ ᱡᱟᱦᱮᱨ ᱨᱮᱱᱟᱝ ᱡᱟᱦᱮᱨ ᱟᱭᱳ ᱞᱤᱴᱟᱹ ᱢᱚᱬᱮ ᱠᱚ ᱥᱟᱶᱛᱮ ᱢᱟᱨᱟᱝ ᱵᱩᱨᱩᱣᱟᱜ ᱟᱥᱤᱨᱵᱟᱫᱽ ᱛᱮ ᱱᱟᱯᱟᱭ ᱨᱮᱜᱮ ᱢᱮᱱᱟᱜ ᱠᱚᱣᱟ᱾ ᱢᱮᱱᱠᱷᱟᱱ ᱛᱮᱦᱮᱧ ᱨᱟᱦᱟ ᱨᱟᱦᱞᱟ ᱯᱨᱚᱰᱟᱠᱥᱚᱱ ᱤᱭᱩᱴᱩᱵᱽ ᱪᱮᱱᱮᱞ ᱟᱹᱠᱤᱱ ᱨᱮᱱ ᱥᱟᱵᱥᱠᱨᱟᱭᱵᱟᱨ ᱵᱟᱲᱦᱟᱣ ᱞᱟᱹᱜᱤᱫ ᱛᱮ, ᱟᱹᱠᱤᱱ ᱨᱮᱱ ᱵᱷᱤᱭᱩᱣᱟᱨ ᱵᱟᱲᱦᱟᱣ ᱞᱟᱹᱜᱤᱫ ᱛᱮ ᱛᱮᱦᱮᱧ ᱟᱹᱰᱤ ᱢᱟᱨᱟᱝ ᱠᱷᱟᱴᱚ ᱠᱤᱱ ᱩᱭᱦᱟᱹᱨ ᱠᱮᱜᱼᱟ᱾ ᱛᱮᱦᱮᱧ ᱱᱚᱝᱠᱟᱱ ᱱᱩᱱᱟᱹᱜ ᱢᱟᱨᱟᱝ ᱧᱩᱛᱩᱢᱟᱱ ᱟᱹᱛᱩ ᱞᱟᱹᱜᱤᱫ ᱢᱤᱫ ᱵᱟᱹᱲᱤᱡ ᱠᱤᱱ ᱩᱭᱦᱟᱹᱨ ᱠᱟᱛᱮᱫ ᱢᱟᱹᱨᱥᱟᱹᱯᱟᱲ ᱟᱹᱛᱩ ᱨᱮ ᱢᱤᱫ ᱜᱚᱭᱟᱜ ᱠᱤᱱ ᱡᱚᱫ ᱠᱮᱜᱼᱟ᱾ ᱢᱟᱹᱨᱥᱟᱹᱯᱟᱲ ᱟᱹᱛᱩ ᱨᱤᱱᱤᱡ ᱦᱚᱲ ᱚᱠᱚᱭ ᱦᱚᱸ ᱫᱤᱞᱞᱤ ᱨᱮ ᱵᱟᱥᱟ ᱰᱮᱨᱟ ᱵᱟᱹᱱᱩᱜ ᱠᱚᱣᱟ᱾ ᱠᱳᱨᱳᱱᱟ ᱱᱤᱛᱚᱜ ᱫᱷᱟᱹᱵᱤᱡ ᱚᱠᱚᱭ ᱦᱚᱸ ᱵᱟᱝ ᱧᱟᱢ ᱟᱠᱟᱫ ᱠᱚᱣᱟ, ᱪᱮ ᱠᱳᱨᱳᱱᱟ ᱟᱡᱟᱨ ᱛᱮ ᱢᱤᱫ ᱦᱚᱲ ᱦᱚᱸ ᱵᱟᱨᱦᱮ ᱨᱮ ᱵᱟᱝ ᱠᱚ ᱜᱚᱡ ᱜᱩᱨ ᱟᱠᱟᱱᱟ᱾ ᱫᱟᱥᱢᱟᱛ ᱵᱟᱥᱠᱮ ᱧᱩᱛᱩᱢ ᱦᱚᱲ ᱦᱚᱸ ᱵᱟᱹᱱᱩᱜ ᱠᱚᱣᱟ, ᱪᱮ ᱥᱤᱵᱚ ᱢᱟᱱᱰᱤ ᱧᱩᱛᱩᱢ ᱦᱚᱲ ᱦᱚᱸ ᱵᱟᱹᱱᱩᱜ ᱠᱚᱣᱟ᱾ ᱟᱨ ᱱᱤᱛᱚᱜ ᱫᱷᱟᱹᱵᱤᱡ ᱢᱤᱫᱴᱟᱝ ᱜᱟᱱ ᱚᱠᱟ ᱯᱚᱨᱤᱵᱟᱨ ᱦᱚᱲ ᱦᱚᱸ ᱵᱤᱥ ᱧᱩ ᱠᱟᱛᱮᱫ ᱵᱟᱝ ᱠᱚ ᱜᱚᱡ ᱟᱠᱟᱱᱟ᱾ ᱚᱠᱟ ᱯᱮᱯᱚᱨ ᱨᱮᱠᱤᱱ ᱧᱮᱞ ᱠᱮᱫ ᱛᱮ ᱛᱮᱦᱮᱧ ᱨᱟᱦᱟ ᱨᱟᱦᱞᱟ ᱯᱨᱚᱰᱟᱠᱥᱚᱱ ᱪᱮᱱᱮᱞ ᱵᱮᱱᱟᱣ ᱠᱮᱜᱼᱟ ᱠᱤᱱ, ᱚᱱᱟ ᱚᱠᱟ ᱛᱟᱹᱨᱤᱠᱷ, ᱵᱟᱝᱢᱟ ᱚᱠᱟ ᱰᱮᱴ ᱨᱮᱱᱟᱝ ᱟᱨ ᱪᱮᱫ ᱠᱷᱚᱵᱚᱨ ᱠᱟᱜᱚᱡᱽ ᱨᱮᱱᱟᱝ, ᱚᱱᱟ ᱫᱚ ᱵᱷᱤᱰᱤᱭᱳ ᱨᱮ ᱪᱟᱜ ᱵᱟᱝᱠᱤᱱ ᱮᱢ ᱞᱮᱜᱼᱟ᱾ ᱚᱱᱟ ᱯᱮᱯᱚᱨ ᱠᱚᱴᱤᱝ ᱦᱩᱱᱟᱹᱝ ᱠᱤᱱ ᱮᱢ ᱞᱮᱠᱷᱟᱱ ᱴᱷᱟᱹᱣᱠᱟᱹ ᱵᱟᱲᱟᱭ ᱥᱟᱹᱛ ᱩᱛᱟᱹᱨ ᱠᱚᱜᱼᱟ᱾ ᱢᱟ ᱮᱱᱠᱷᱟᱱ ᱥᱟᱱᱟᱢ ᱠᱚ ᱫᱮᱞᱟ ᱵᱚᱱ ᱟᱸᱡᱚᱢᱟ ᱚᱠᱟ ᱞᱮᱠᱟ ᱢᱟᱹᱨᱥᱟᱹᱯᱟᱲ ᱟᱹᱛᱩ ᱧᱩᱛᱩᱢ ᱨᱮ ᱮᱲᱮ ᱠᱟᱛᱷᱟ ᱠᱤᱱ ᱟᱲᱟᱜ ᱟᱠᱟᱫᱼᱟ ᱨᱟᱦᱟ ᱨᱟᱦᱞᱟ ᱤᱭᱩᱴᱩᱵᱽ ᱪᱮᱱᱮᱞ ᱫᱮᱞᱟ ᱵᱚ ᱟᱸᱡᱚᱢᱟ᱾ ᱱᱚᱢᱵᱚᱨ 3 ᱨᱮ ᱦᱩᱰᱤᱧ ᱫᱷᱟᱨᱟ ᱡᱟᱭᱜᱟ ᱨᱮ ᱚᱞ ᱟᱠᱟᱱᱟ, ᱠᱚᱨᱳᱱᱟ ᱨᱮ ᱳᱰᱤᱭᱟ ᱯᱩᱨᱚ ᱡᱤᱵᱚᱱ ᱜᱚᱞᱟ ᱫᱤᱞᱞᱤ ᱨᱮ᱾ ᱵᱩᱴᱟᱹ ᱥᱟᱺᱦᱤᱡ ᱤᱧ ᱯᱟᱲᱦᱟᱣ ᱠᱮᱫ ᱫᱚ ᱠᱮᱣᱡᱷᱚᱨ ᱦᱚᱱᱚᱛ ᱜᱷᱟᱥᱤᱯᱩᱨᱟ ᱵᱞᱚᱠ ᱟᱹᱛᱩ ᱢᱟᱨᱥᱟᱯᱟᱲ ᱨᱤᱱᱤᱡ ᱫᱟᱥᱢᱟᱛ ᱵᱟᱥᱠᱮ ᱢᱮᱱᱛᱮ᱾ ᱦᱚᱞᱟ ᱟᱹᱭᱩᱵ ᱨᱮᱱᱟᱜ ᱠᱟᱛᱷᱟ ᱠᱚ ᱩᱭᱦᱟᱹᱨ ᱟᱹᱪᱩᱨ ᱠᱟᱛᱮ ᱞᱚᱜᱚᱱ ᱜᱮ ᱠᱮᱣᱡᱷᱚᱨ ᱨᱤᱱᱤᱡ ᱠᱚᱞᱮᱡᱽ ᱡᱚᱴᱟᱣ ᱥᱤᱵᱚ ᱢᱟᱨᱰᱤ ᱟᱹᱛᱩ ᱛᱟᱠᱚ ᱢᱟᱨᱥᱟᱯᱟᱲ ᱯᱷᱳᱱ ᱠᱟᱛᱮᱧ ᱠᱩᱞᱤ ᱠᱮᱫᱮᱭᱟ ᱱᱚᱣᱟ ᱠᱷᱚᱵᱚᱨ ᱵᱟᱨᱮᱛᱮ᱾ ᱟᱹᱰᱤ ᱫᱩᱠ ᱛᱮ ᱞᱟᱹᱭ ᱠᱮᱜᱼᱟᱭ, ᱟᱹᱰᱤ ᱦᱟᱦᱟᱲᱟ ᱜᱮᱭᱟ ᱱᱚᱣᱟ ᱫᱷᱟᱹᱨᱛᱤ ᱨᱮᱱᱟᱜ ᱠᱷᱮᱞᱳᱸᱰ ᱫᱚ᱾ ᱛᱤᱱᱨᱮ ᱚᱠᱟᱨᱮ ᱪᱮᱫ ᱪᱮᱠᱟᱜᱼᱟ, ᱚᱠᱟ ᱦᱚᱸ ᱵᱟᱢ ᱴᱷᱤᱠᱟᱹ ᱠᱮᱭᱟ᱾ ᱟᱹᱰᱤ ᱡᱚᱴᱟᱣ ᱞᱮ ᱛᱟᱦᱮᱸ ᱠᱟᱱᱟ, ᱠᱩᱥᱤ ᱨᱟᱹᱥᱠᱟᱹ ᱢᱤᱫ ᱛᱮᱞᱮ ᱡᱚᱢ ᱧᱩ ᱞᱮᱜᱼᱟ᱾ ᱢᱤᱫᱴᱟᱝ ᱨᱩᱢ ᱨᱮᱞᱮ ᱛᱟᱦᱮᱸ ᱠᱟᱱᱟ ᱠᱚᱞᱮᱡᱽ ᱴᱟᱭᱤᱢ ᱨᱮ᱾ ᱤᱧ, ᱥᱤᱵᱚ, ᱫᱟᱥᱢᱟᱛ᱾ ᱮᱠᱞᱟ ᱦᱚᱯᱚᱱᱮ ᱛᱟᱦᱮᱸ ᱠᱟᱱᱟ ᱫᱟᱥᱢᱟᱛ ᱫᱚ᱾ ᱟᱹᱛᱩ ᱨᱮᱠᱚ ᱛᱟᱦᱮᱸ ᱠᱟᱱᱟ ᱟᱡ ᱟᱭᱳ, ᱵᱟᱹᱦᱩ ᱟᱨ ᱢᱤᱫ ᱦᱩᱰᱤᱧ ᱜᱤᱫᱽᱨᱟᱹ᱾ ᱫᱟᱥᱢᱟᱛᱮ ᱵᱚᱸᱜᱟᱭᱮᱱ ᱠᱷᱚᱵᱚᱨ ᱟᱸᱡᱚᱢ ᱠᱟᱛᱮ ᱚᱱᱟ ᱦᱤᱞᱳᱜ ᱧᱤᱫᱟᱹ ᱜᱮ ᱟᱠᱚ ᱚᱲᱟᱜ ᱨᱤᱱ ᱡᱚᱛᱚ ᱦᱚᱲ ᱵᱤᱥ ᱧᱩ ᱠᱟᱛᱮ ᱠᱚ ᱵᱚᱸᱜᱟᱭᱮᱱᱟ ᱢᱮᱱᱛᱮ ᱢᱮᱰᱤᱠᱮᱞ ᱨᱤᱯᱳᱨᱴ ᱨᱮ ᱵᱟᱰᱟᱭᱮᱱᱟ᱾ ᱱᱚᱜᱼᱚ ᱱᱚᱝᱠᱟ ᱯᱟᱜᱽᱞᱟ ᱠᱟᱛᱷᱟ ᱠᱚ ᱟᱲᱟᱜ ᱟᱠᱟᱫ ᱛᱟᱵᱚᱱᱟ᱾ ᱛᱚᱵᱮ ᱥᱟᱱᱟᱢ ᱢᱟᱹᱨᱥᱟᱹᱯᱟᱹᱲ ᱟᱹᱛᱩ ᱦᱚᱲ ᱛᱮᱦᱮᱧ ᱵᱟᱲᱟᱭ ᱥᱟᱱᱟᱭᱮᱫ ᱠᱚᱣᱟ, ᱚᱱᱟ ᱯᱮᱯᱟᱨ ᱠᱚᱴᱤᱝ ᱧᱮᱞ ᱥᱟᱱᱟᱭᱮᱫ ᱠᱚᱣᱟ, ᱚᱠᱟ ᱛᱟᱹᱨᱤᱠᱷ ᱨᱮᱱᱟᱜ ᱠᱟᱱᱟ, ᱵᱟᱝᱢᱟ ᱚᱠᱟ ᱰᱮᱴ ᱨᱮᱱᱟᱜ ᱛᱟᱹᱨᱤᱠᱷ, ᱠᱷᱚᱵᱚᱨ ᱠᱟᱜᱚᱡᱽ ᱠᱟᱱᱟ ᱟᱨ ᱪᱮᱫ ᱠᱷᱚᱵᱚᱨ ᱠᱟᱜᱚᱡᱽ ᱠᱟᱱᱟ᱾ ᱟᱨ ᱚᱱᱟ ᱚᱠᱚᱭ ᱡᱟᱦᱟᱸᱭ ᱠᱚᱲᱟ ᱥᱟᱞᱟᱜ ᱠᱤᱱ ᱯᱷᱳᱱ ᱛᱮᱠᱤᱱ ᱨᱚᱯᱚᱲ ᱞᱮᱱᱟ, ᱩᱱᱠᱤᱱ ᱠᱚᱲᱟ ᱟᱨ ᱡᱟᱦᱟᱸ ᱯᱷᱳᱱ ᱨᱮᱱᱟᱜ ᱨᱮᱠᱚᱨᱰᱤᱝ ᱠᱚ ᱠᱷᱚᱡᱚᱜ ᱠᱟᱱᱟ᱾ ᱱᱩᱱᱟᱹᱜ ᱢᱟᱨᱟᱝ ᱯᱟᱜᱽᱞᱟ ᱢᱟᱹᱨᱥᱟᱹᱯᱟᱹᱲ ᱟᱹᱛᱩ ᱧᱩᱛᱩᱢ ᱨᱮᱠᱤᱱ ᱮᱢ ᱠᱮᱜᱼᱟ᱾ ᱱᱚᱜᱼᱚ ᱱᱚᱝᱠᱟ ᱜᱮ ᱯᱟᱞᱮᱫ ᱟᱹᱠᱤᱱ ᱨᱮᱱ ᱥᱟᱵᱥᱠᱨᱟᱭᱤᱵ ᱵᱟᱲᱦᱟᱣ ᱞᱟᱹᱜᱤᱫ ᱛᱮ ᱟᱨᱦᱚᱸ ᱪᱮᱫ ᱠᱚᱪᱚ ᱱᱚᱝᱠᱟᱱ ᱯᱟᱜᱽᱞᱟ ᱠᱟᱛᱷᱟ ᱠᱤᱱ ᱮᱢ ᱟᱠᱟᱫᱼᱟ᱾ ᱟᱫᱚ ᱛᱮᱦᱮᱧ ᱢᱟᱹᱨᱥᱟᱹᱯᱟᱹᱲ ᱦᱚᱲ ᱱᱩᱠᱤᱱ ᱤᱭᱩᱴᱩᱵᱽ ᱪᱮᱱᱮᱞ ᱨᱮᱱ ᱠᱨᱤᱭᱮᱴᱚᱨ ᱫᱚ ᱱᱟᱦᱟᱜ ᱠᱷᱮᱢᱟ ᱵᱟᱝ ᱠᱚ ᱮᱢᱟ ᱠᱤᱱ ᱠᱟᱱᱟ᱾ ᱟᱹᱰᱤ ᱥᱩᱨ ᱫᱤᱱ ᱨᱮᱵᱚᱱ ᱧᱮᱞᱟ ᱢᱟᱹᱨᱥᱟᱹᱯᱟᱹᱲ ᱦᱚᱲ ᱛᱮᱦᱮᱧ ᱪᱮᱫ ᱞᱮᱠᱟᱱ ᱠᱩᱲᱟᱹᱭ ᱠᱤᱱ ᱥᱟᱯᱲᱟᱣ ᱟᱠᱟᱫᱼᱟ ᱱᱩᱠᱤᱱ ᱤᱭᱩᱴᱩᱵᱽ ᱪᱮᱱᱮᱞ ᱨᱤᱱ ᱢᱟᱹᱞᱤᱠ ᱞᱟᱹᱜᱤᱫ ᱛᱮ᱾ ᱚᱱᱟᱛᱮ ᱥᱟᱱᱟᱢ ᱠᱚᱴᱷᱮᱱ ᱱᱮᱦᱚᱨ, ᱱᱚᱣᱟ ᱟᱹᱫᱤᱵᱟᱹᱥᱤ ᱠᱷᱚᱵᱚᱨ ᱥᱟᱱᱟᱢ ᱠᱚᱜᱮ ᱥᱟᱵᱥᱠᱨᱟᱭᱤᱵ ᱯᱮ, ᱟᱨ ᱱᱚᱣᱟ ᱛᱟᱭᱚᱢ ᱪᱮᱫ ᱪᱤᱠᱟᱹᱭᱮᱱᱟ ᱟᱯᱮ ᱠᱚᱯᱮ ᱵᱟᱲᱟᱭ ᱫᱟᱲᱮᱭᱟᱜᱼᱟ᱾